ᱟᱨ ᱚᱱᱟᱨᱮ ᱰᱟᱹᱝᱨᱤ ᱡᱤᱞ ᱛᱤᱠᱤ᱾ ᱟᱨ ᱱᱚᱰᱮ ᱫᱚ ᱪᱤᱠᱮᱱ ᱦᱚᱸ ᱵᱟᱢ ᱧᱟᱢᱟ, ᱦᱟᱹᱠᱩ ᱦᱚᱸ ᱵᱟᱯᱮ ᱧᱟᱢᱟ, ᱟᱨ ᱰᱟᱹᱝᱨᱤ ᱡᱤᱞ ᱫᱚ ᱞᱮᱛᱟᱲ ᱜᱮ᱾ ᱛᱚ ᱛᱮᱦᱮᱧ ᱤᱧ ᱫᱟᱠᱟ ᱥᱮᱸᱫᱽᱨᱟᱧ ᱦᱮᱡ ᱟᱠᱟᱱᱟ᱾ ᱫᱟᱠᱟ ᱤᱧ 5 ᱫᱤᱱ ᱪᱮ 4 ᱫᱤᱱ ᱦᱩᱭᱱᱟ ᱟᱹᱣᱨᱤᱧ ᱡᱚᱢᱟ᱾ ᱢᱟᱱᱮ ᱫᱟᱠᱟ ᱱᱚᱣᱟ ᱠᱟᱱᱴᱨᱤ ᱨᱮ ᱵᱟᱹᱱᱩᱜ ᱜᱮ ᱵᱟᱹᱱᱩᱜ ᱟᱹᱱᱤᱡ᱾ ᱪᱟᱣᱞᱮ ᱠᱤᱞᱳ ᱛᱮᱦᱮᱧ ᱢᱤᱫᱴᱟᱝ ᱫᱚᱠᱟᱱᱤᱧ ᱥᱮᱱ ᱞᱮᱱᱟ, ᱪᱟᱣᱞᱮ 1 ᱠᱤᱞᱳ 500 ᱴᱟᱠᱟ, 250 ᱵᱤᱨ᱾ ᱟᱨ ᱡᱩᱫᱤ ᱫᱟᱠᱟ ᱪᱟᱣᱞᱮ ᱦᱚᱸᱧ ᱤᱫᱤᱭᱟ, ᱪᱚᱸᱫᱟᱭᱟᱹᱧ ᱪᱮᱫ ᱨᱮ? ᱛᱚ ᱚᱱᱟ ᱠᱷᱟᱹᱛᱤᱨ ᱤᱧ ᱚᱱᱟ ᱢᱤᱫᱴᱟᱝ ᱣᱟᱴᱟᱨ ᱦᱤᱴᱟᱨ ᱠᱤᱨᱤᱧ ᱤᱧ ᱦᱮᱡ ᱟᱠᱟᱱᱟ᱾ ᱯᱟᱱᱛᱮ ᱤᱧ ᱵᱟᱹᱧ ᱧᱟᱢᱮᱫᱼᱟ, ᱱᱩᱠᱩ ᱥᱩᱢᱡᱷᱟᱹᱣ ᱦᱚᱸ ᱵᱟᱹᱧ ᱥᱩᱢᱡᱷᱟᱹᱣ ᱦᱚᱪᱚ ᱫᱟᱲᱮᱭᱟᱠᱚ ᱠᱟᱱᱟ᱾ ᱢᱮᱱᱠᱷᱟᱱ ᱱᱚᱣᱟ ᱥᱟᱢᱟᱝ ᱨᱮᱭᱟᱜ ᱵᱷᱤᱭᱩ ᱟᱹᱰᱤ ᱱᱟᱯᱟᱭ ᱜᱮᱭᱟ᱾ ᱧᱮᱞᱮᱫᱼᱟ ᱯᱮ, ᱱᱚᱛᱮ ᱠᱷᱚᱱ ᱥᱟᱱᱥᱮᱴᱚᱜ ᱠᱟᱱᱟ ᱥᱮ ᱵᱟᱝᱟ? ᱵᱟᱝᱟ, ᱱᱚᱛᱮ ᱞᱟᱭᱤᱴ ᱡᱩᱞ ᱟᱠᱟᱱᱟ ᱟᱨ ᱱᱚᱛᱮ ᱦᱚᱨ ᱢᱮᱱᱟᱜᱼᱟ᱾ ᱟᱨ ᱡᱚᱛᱚ ᱠᱷᱚᱱ ᱤᱱᱴᱟᱨᱮᱥᱴᱤᱝ ᱠᱟᱛᱷᱟ, ᱤᱧ ᱢᱟ ᱤᱱᱰᱤᱭᱟ ᱨᱮᱭᱟᱜ ᱴᱨᱟᱯᱷᱤᱠ ᱨᱩᱞᱥ ᱟᱨ ᱜᱟᱹᱰᱤ ᱨᱮᱭᱟᱜ ᱤᱧ ᱵᱟᱲᱟᱭ ᱛᱟᱦᱮᱸᱫ᱾ ᱱᱚᱰᱮ ᱢᱟ ᱞᱮᱯᱷᱴ, ᱦᱳᱭ, ᱞᱮᱯᱷᱴ ᱥᱟᱭᱤᱰ ᱰᱨᱟᱭᱵᱷᱤᱝ ᱢᱮᱱᱟᱜᱼᱟ᱾ ᱤᱧ ᱫᱚ ᱦᱚᱲ ᱫᱷᱚᱨᱚ ᱱᱚᱝᱠᱟ ᱛᱮᱠᱚ ᱥᱮᱱᱚᱜᱼᱟ, ᱤᱧ ᱫᱚ ᱚᱠᱟ ᱯᱟᱥᱴᱟ ᱱᱚᱝᱠᱟ ᱛᱮ ᱦᱚᱲ ᱠᱚ ᱥᱮᱱᱚᱜ ᱠᱟᱱᱟ, ᱤᱧ ᱫᱚ ᱦᱟᱱᱟ ᱯᱟᱥᱴᱟ ᱠᱷᱚᱱᱤᱧ ᱦᱤᱡᱩᱜᱼᱟ, ᱢᱟᱱᱮ ᱩᱞᱴᱟᱹ ᱛᱮᱜᱮ᱾ ᱤᱧ ᱫᱩᱧ ᱢᱮᱱᱟ ᱡᱮ ᱤᱧ ᱫᱚ ᱴᱷᱤᱠ ᱜᱤᱧ ᱥᱮᱱᱚᱜ ᱠᱟᱱᱟ᱾ ᱛᱟᱨᱯᱚᱨᱮ ᱡᱚᱠᱷᱚᱱ ᱜᱟᱹᱰᱤ ᱠᱚ ᱧᱮᱞᱟ ᱡᱮ ᱦᱚᱲ ᱫᱚ ᱦᱟᱱᱟ ᱯᱟᱥᱴᱟ ᱛᱮ ᱦᱟᱱᱛᱮ ᱠᱚ ᱥᱮᱱᱚᱜ ᱠᱟᱱᱟ, ᱦᱳᱭ, ᱦᱟᱱᱟ ᱯᱟᱥᱴᱟ ᱦᱚᱨ ᱛᱮ ᱦᱟᱱᱛᱮ ᱤᱧ ᱯᱟᱥᱴᱟ ᱠᱚ ᱦᱤᱡᱩᱜ ᱠᱟᱱᱟ, ᱟᱫᱚᱧ ᱢᱮᱱᱟ ᱱᱩᱠᱩ ᱦᱚᱲ ᱫᱚ ᱪᱮᱫᱟᱜ ᱩᱞᱴᱟᱹ ᱯᱟᱥᱴᱟ ᱠᱚ ᱥᱮᱱᱚᱜ ᱠᱟᱱᱟ? ᱟᱨ ᱤᱧ ᱚᱠᱟ ᱯᱟᱥᱴᱟᱧ ᱥᱮᱱᱚᱜᱼᱟ, ᱚᱱᱟ ᱯᱟᱥᱴᱟ ᱠᱷᱚᱱ ᱫᱚ ᱥᱟᱢᱟᱝ ᱯᱟᱥᱴᱟ ᱠᱷᱚᱱ ᱦᱚᱲ ᱠᱚ ᱦᱤᱡᱩᱜᱼᱟ᱾ ᱛᱟᱨᱯᱚᱨᱮ ᱵᱟᱨ ᱯᱮ ᱫᱷᱟᱣ ᱚᱱᱠᱟᱧ ᱦᱤᱲᱤᱧ ᱜᱮᱭᱟ᱾ ᱨᱳᱰ ᱠᱨᱚᱥ ᱡᱚᱠᱷᱚᱱ ᱦᱚᱸ ᱱᱚᱛᱮ ᱠᱚᱭᱚᱜ ᱵᱚᱫᱚᱞ ᱛᱮ ᱱᱟᱛᱮᱧ ᱠᱚᱭᱚᱜᱟ᱾ ᱜᱟᱹᱰᱤ ᱱᱚᱛᱮ ᱠᱷᱚᱱ ᱦᱤᱡᱩᱜᱼᱟ, ᱤᱧ ᱱᱟᱛᱮᱧ ᱠᱚᱭᱚᱜ ᱠᱟᱜᱼᱟ᱾ ᱱᱚᱰᱮ ᱱᱟᱜ ᱢᱤᱫᱴᱟᱝ ᱦᱩᱰᱤᱧ ᱦᱩᱰᱤᱧ ᱥᱩᱯᱟᱨ ᱢᱟᱨᱠᱮᱴ ᱢᱮᱱᱟᱜᱼᱟ, ᱵᱟᱴ ᱱᱚᱰᱮ ᱫᱚ ᱠᱞᱳᱡᱽ ᱮᱱᱟ ᱯᱟᱞᱮᱫ᱾ ᱟᱨ ᱱᱚᱛᱮ ᱨᱮ ᱯᱩᱨᱟᱹ ᱨᱤᱵᱷᱟᱨ ᱢᱮᱱᱟᱜᱼᱟ, ᱦᱟᱱᱟ ᱯᱟᱥᱴᱟ ᱨᱤᱵᱷᱟᱨ ᱮᱨᱤᱭᱟ ᱠᱟᱱᱟ᱾ ᱟᱨ ᱦᱟᱱᱛᱮ ᱠᱷᱚᱱ ᱜᱤᱧ ᱦᱮᱡ ᱮᱱᱟ ᱤᱧ ᱛᱮᱦᱮᱧ ᱵᱟᱥ ᱛᱮ᱾ ᱱᱚᱜᱼᱚ ᱱᱚᱛᱮ ᱨᱮ ᱵᱩᱨᱩ ᱢᱮᱱᱟᱜᱼᱟ᱾ ᱣᱟᱭᱤᱰ ᱮᱝᱜᱮᱞ ᱞᱮᱱᱥ ᱛᱮ ᱩᱱᱟᱹᱜ ᱵᱷᱟᱹᱜᱤ ᱵᱟᱭ ᱧᱮᱞᱚᱜ ᱠᱟᱱᱟ, ᱵᱟᱝᱠᱷᱟᱱ ᱟᱹᱰᱤ ᱪᱮᱦᱨᱟ ᱡᱟᱭᱜᱟ ᱠᱟᱱᱟ ᱱᱚᱣᱟ ᱯᱟᱥᱴᱟ᱾ ᱟᱨ ᱱᱚᱰᱮ ᱥᱩᱯᱟᱨ ᱢᱟᱨᱠᱮᱴ ᱢᱟ ᱵᱚᱱᱫ ᱦᱩᱭ ᱟᱠᱟᱫᱼᱟ ᱠᱚ, ᱛᱚ ᱧᱮᱞ ᱤᱧ ᱚᱱᱟ ᱦᱤᱴᱟᱨᱤᱧ ᱧᱟᱢᱮᱫᱼᱟ ᱥᱮ ᱵᱟᱝᱟ᱾ ᱦᱤᱴᱟᱨᱤᱧ ᱧᱟᱢ ᱞᱮᱠᱷᱟᱱ ᱪᱟᱣᱞᱮᱧ ᱤᱫᱤᱭᱟ, ᱫᱟᱠᱟᱧ ᱪᱚᱸᱫᱟᱭᱟ ᱚᱱᱟᱨᱮ, ᱵᱟᱝᱠᱷᱟᱱ ᱜᱚᱡ ᱩᱛᱟᱹᱨᱚᱜ ᱟᱹᱧ ᱵᱤᱱᱟᱹ ᱫᱟᱠᱟ ᱡᱚᱢ ᱠᱟᱛᱮ ᱩᱱᱟᱹᱜ ᱫᱤᱱ ᱪᱮᱫ ᱞᱮᱠᱟᱨᱤᱧ ᱛᱟᱦᱮᱱᱟ? ᱟᱨ ᱱᱚᱰᱮ ᱫᱚ ᱚᱯᱥᱚᱱᱟᱞᱤ ᱠᱷᱟᱹᱞᱤ ᱧᱟᱢᱟᱯᱮ ᱚᱱᱟ ᱪᱮᱫ ᱞᱮᱠᱟ, ᱚᱱᱟ ᱪᱟᱣᱞᱮ ᱫᱚ ᱵᱟᱝᱟ, ᱚᱱᱟ ᱜᱚᱦᱚᱢ ᱨᱮᱭᱟᱜ ᱯᱤᱴᱷᱟᱹ ᱞᱮᱠᱟ ᱠᱚ ᱵᱮᱱᱟᱣ ᱠᱟᱜᱼᱟ, ᱮᱛᱟᱝ ᱮᱛᱟᱝ ᱡᱚᱡᱚ ᱠᱚ ᱢᱮᱥᱟ ᱠᱟᱜᱼᱟ, ᱟᱨ ᱚᱱᱟᱨᱮ ᱰᱟᱹᱝᱨᱤ ᱡᱤᱞ ᱛᱤᱠᱤ᱾ ᱟᱨ ᱱᱚᱰᱮ ᱫᱚ ᱪᱤᱠᱮᱱ ᱦᱚᱸ ᱵᱟᱢ ᱧᱟᱢᱟ, ᱦᱟᱹᱠᱩ ᱦᱚᱸ ᱵᱟᱯᱮ ᱧᱟᱢᱟ, ᱟᱨ ᱰᱟᱹᱝᱨᱤ ᱡᱤᱞ ᱫᱚ ᱞᱮᱛᱟᱲ ᱜᱮ᱾ ᱪᱮᱫ ᱤᱧ ᱡᱚᱢᱟ ᱪᱮᱫ ᱦᱚᱸ ᱵᱟᱹᱧ ᱵᱩᱡᱷᱟᱹᱣ ᱫᱟ᱾ ᱵᱟᱨᱜᱟᱨ ᱢᱤᱫᱴᱟᱝ ᱩᱱᱟᱹᱜ ᱫᱟᱢ, ᱫᱟᱠᱟ ᱪᱟᱣᱞᱮ 500 ᱴᱟᱠᱟ ᱨᱮ ᱤᱧ ᱤᱫᱤ ᱨᱮᱦᱚᱸ 5 ᱫᱤᱱ ᱜᱟᱱᱤᱧ ᱡᱚᱢᱟ᱾ ᱢᱤᱫ ᱥᱟᱸᱡ ᱤᱧ ᱡᱚᱢ ᱨᱮᱦᱚᱸ ᱟᱴᱞᱤᱥᱴ ᱤᱭᱟᱹᱜᱼᱟ, ᱪᱚᱞᱟᱜᱼᱟ᱾ ᱢᱟᱱᱮ ᱢᱤᱫ ᱫᱤᱱ ᱨᱮ ᱢᱤᱫ ᱫᱷᱟᱣ ᱥᱟᱸᱡ, ᱢᱤᱫ ᱥᱮᱱ ᱫᱷᱚᱨᱚ ᱛᱤᱠᱤᱱ ᱵᱮᱲᱟ ᱫᱟᱠᱟᱧ ᱡᱚᱢ ᱠᱮᱜᱼᱟ, ᱛᱟᱨᱯᱚᱨᱮ ᱫᱚ ᱡᱟᱦᱟᱱᱟᱜ ᱡᱚᱢ ᱨᱮᱦᱚᱸ, ᱡᱟᱦᱟᱱᱟᱜ ᱠᱟᱭᱨᱟ ᱵᱤᱞᱤ ᱠᱚ ᱤᱭᱟᱹ ᱠᱚ ᱡᱚᱢ ᱠᱟᱛᱮ ᱨᱮᱦᱚᱸᱧ ᱛᱟᱦᱮᱸ ᱫᱟᱲᱮᱭᱟᱜᱼᱟ᱾ ᱟᱨ ᱡᱚᱛᱚ ᱠᱷᱚᱱ ᱢᱮᱱ ᱠᱟᱛᱷᱟ ᱦᱩᱭᱱᱟ, ᱢᱤᱫ ᱫᱤᱱ ᱢᱟ ᱤᱧ ᱛᱤᱥᱤᱧ ᱦᱮᱡ ᱮᱱᱟ ᱱᱚᱰᱮ, ᱚᱱᱟ ᱫᱚᱥᱟᱨ ᱯᱚᱥᱟᱨ ᱫᱚ ᱤᱧ ᱢᱟᱱᱮ ᱤᱭᱟᱹ ᱡᱚᱢ ᱠᱟᱛᱮᱧ ᱛᱟᱦᱮᱸ ᱞᱮᱱᱟ, ᱪᱮᱫ ᱤᱧ ᱞᱟᱹᱭ ᱟᱯᱮᱭᱟ, ᱠᱟᱡᱩ᱾ ᱤᱧ ᱫᱤᱫᱤ ᱠᱟᱡᱩ ᱵᱷᱮᱡᱟ ᱞᱮᱜᱼᱟ᱾ ᱩᱱᱤ ᱵᱟᱲᱟᱭ ᱛᱩᱞᱩᱡ ᱛᱮᱜᱮ ᱞᱟᱹᱭ ᱞᱮᱜᱼᱟ ᱡᱮ ᱱᱚᱣᱟ ᱤᱫᱤ ᱛᱚᱨᱟ ᱠᱟᱜ ᱢᱮ, ᱠᱟᱡᱩ ᱟᱨ ᱢᱤᱫᱴᱟᱝ ᱯᱟᱥᱛᱟ ᱯᱮᱠᱮᱴ ᱯᱟᱞᱮᱫ᱾ ᱠᱟᱡᱩ ᱯᱟᱥᱛᱟ ᱯᱮᱠᱮᱴ ᱡᱚᱢ ᱠᱟᱛᱮ, ᱢᱤᱫᱴᱟᱝ ᱠᱟᱡᱩ ᱯᱮᱠᱮᱴ 2 ᱫᱤᱱ ᱡᱚᱢ ᱠᱟᱛᱮᱧ ᱛᱟᱦᱮᱸᱭᱮᱱᱟ᱾ ᱠᱤᱱᱛᱩ ᱚᱱᱟᱨᱮ ᱟᱹᱰᱤ ᱜᱟᱱ ᱜᱮ ᱮᱱᱟᱨᱡᱤ ᱛᱟᱦᱮᱸ ᱞᱮᱱᱟ, ᱢᱟᱱᱮ ᱫᱟᱠᱟ ᱵᱟᱹᱧ ᱡᱚᱢ ᱨᱮᱦᱚᱸ ᱴᱷᱤᱠ ᱜᱮ ᱛᱟᱦᱮᱸ ᱞᱮᱱᱟ᱾ ᱛᱚ ᱚᱱᱟ ᱠᱟᱡᱩ ᱟᱨ ᱠᱚᱢ ᱧᱚᱜ ᱢᱮᱱᱟᱜᱼᱟ, ᱫᱷᱚᱨᱚ ᱛᱮᱦᱮᱧ ᱫᱟᱠᱟ ᱵᱟᱹᱧ ᱧᱟᱢᱟ, ᱪᱟᱣᱞᱮ ᱤᱭᱟᱹ ᱦᱤᱴᱟᱨ ᱵᱟᱹᱧ ᱧᱟᱢᱟ, ᱮᱱᱠᱷᱟᱱ ᱚᱱᱟ ᱱᱟᱦᱟᱜ ᱡᱚᱢ ᱠᱟᱛᱮᱧ ᱛᱟᱦᱮᱱᱟ ᱧᱤᱫᱟᱹ᱾ ᱟᱨ ᱠᱟᱭᱨᱟ ᱵᱤᱞᱤ ᱜᱟᱯᱟ ᱥᱮᱛᱟᱜ ᱫᱚ ᱱᱟᱦᱟᱜ ᱧᱮᱞ ᱱᱟᱦᱟᱜ ᱪᱮᱫ ᱤᱧ ᱡᱚᱢᱮᱜᱼᱟ᱾ ᱱᱚᱰᱮᱱᱟᱜ ᱥᱩᱯᱟᱨ ᱢᱟᱨᱠᱮᱴ ᱢᱟ ᱱᱚᱜᱼᱚ ᱱᱚᱝᱠᱟ ᱵᱚᱱᱫ ᱪᱟᱵᱟ ᱠᱮᱜᱼᱟ ᱠᱚ᱾ ᱱᱤᱛᱚᱝ ᱱᱚᱰᱮ ᱴᱟᱭᱤᱢ ᱦᱩᱭᱩᱜ ᱠᱟᱱᱟ ᱯᱟᱞᱮᱱ 5 ᱵᱟᱡᱟᱜ ᱞᱟᱹᱜᱤᱫ ᱤᱵᱷᱤᱱᱤᱝ, ᱟᱨ ᱤᱱᱟᱹᱜ ᱨᱮᱜᱮ ᱡᱚᱛᱚ ᱢᱟᱨᱠᱮᱴ ᱠᱚ ᱵᱚᱱᱫ ᱠᱟᱜ ᱠᱟᱱᱟ᱾ ᱪᱮᱫᱟᱜ ᱤᱧ ᱵᱟᱹᱧ ᱴᱷᱤᱠᱟᱹᱭᱮᱫᱼᱟ, ᱧᱮᱞᱮᱫ ᱟᱹᱧ ᱱᱟᱦᱟᱜ ᱯᱩᱨᱟᱹ ᱠᱞᱳᱡᱽ ᱟᱹᱭᱩᱵ ᱮᱱ ᱠᱷᱟᱱ ᱜᱮ᱾ ᱢᱤᱫ ᱦᱚᱲᱮ ᱵᱷᱮᱡᱟ ᱠᱤᱫᱤᱧᱟ, ᱚᱸᱰᱮ ᱥᱩᱯᱟᱨ ᱢᱟᱨᱠᱮᱴ ᱢᱮᱱᱟᱜᱼᱟ, ᱢᱟᱨᱟᱝ ᱢᱟᱨᱠᱮᱴ ᱢᱮᱱᱟᱜᱼᱟ, ᱥᱮᱱᱚᱜ ᱢᱮ ᱫᱩ᱾ ᱦᱮᱡ ᱠᱟᱛᱮ ᱧᱮᱞᱮᱫᱼᱟ ᱴᱤᱱᱟᱹ ᱨᱮᱭᱟᱜ ᱥᱩᱯᱟᱨ ᱢᱟᱨᱠᱮᱴ, ᱴᱤᱱᱟᱹ ᱛᱮᱠᱚ ᱵᱮᱱᱟᱣ ᱟᱠᱟᱫᱼᱟ᱾ ᱧᱮᱞ ᱯᱮ, ᱱᱚᱣᱟ ᱠᱚᱫᱚ ᱡᱚᱛᱚ ᱢᱟᱨᱠᱮᱴ ᱠᱟᱱᱟ᱾ ᱟᱨ ᱱᱚᱰᱮ ᱠᱷᱚᱱ ᱜᱮ ᱱᱟᱦᱟᱜ ᱤᱭᱟᱹ ᱱᱟᱦᱟᱜ ᱤᱧ ᱤᱫᱤ ᱞᱟᱹᱜᱤᱫ᱾ ᱱᱚᱣᱟ ᱫᱚ ᱦᱟᱴ ᱞᱮᱠᱟ, ᱦᱟᱴ ᱞᱮᱠᱟ ᱫᱷᱟᱨᱟ ᱤᱭᱟᱹ ᱠᱟᱱᱟ᱾ ᱟᱨ ᱡᱚᱛᱚ ᱫᱷᱟᱨᱮ ᱫᱷᱟᱨᱮ ᱛᱮ ᱫᱚᱠᱟᱱ ᱢᱮᱱᱟᱜᱼᱟ, ᱱᱚᱣᱟ ᱦᱚᱸ ᱡᱚᱛᱚ ᱵᱚᱱᱫ ᱟᱠᱟᱱᱟ᱾ ᱟᱨ ᱱᱚᱝᱠᱟ ᱜᱮ ᱯᱟᱞᱮᱫ ᱱᱚᱝᱠᱟᱱᱟᱜ ᱢᱟᱨᱠᱮᱴ ᱢᱮᱱᱟᱜᱼᱟ᱾ ᱟᱹᱭᱩᱵ ᱤᱫᱤᱜ ᱠᱟᱱᱟ, ᱞᱚᱜᱚᱱᱤᱧ ᱨᱩᱣᱟᱹᱲᱟ ᱱᱟᱦᱟᱜ, ᱡᱟᱹᱥᱛᱤ ᱟᱹᱭᱩᱵ ᱫᱷᱟᱹᱵᱤᱡ ᱵᱟᱹᱧ ᱛᱟᱦᱮᱱᱟ᱾ ᱛᱚ ᱯᱷᱟᱭᱱᱟᱞᱤ ᱧᱟᱢ ᱠᱮᱜᱼᱟ ᱱᱚᱣᱟ ᱣᱟᱴᱟᱨ ᱦᱤᱴᱟᱨ, ᱪᱮ ᱪᱮᱫ ᱠᱚ ᱢᱮᱛᱟᱜᱟᱜᱼᱟ᱾ ᱟᱨ 2 ᱞᱤᱴᱟᱨ ᱨᱮᱭᱟᱜ ᱠᱟᱱᱟ ᱱᱚᱣᱟ᱾ ᱟᱨ ᱱᱚᱣᱟ ᱨᱮᱭᱟᱜ ᱫᱟᱢ, ᱱᱚᱰᱮᱱᱟᱜ ᱫᱟᱢ ᱦᱩᱭᱮᱱᱟ 1200 ᱴᱟᱠᱟ᱾ ᱟᱨ ᱟᱹᱭᱩᱵ ᱤᱫᱤᱜ ᱠᱟᱱᱟ, ᱨᱩᱢ ᱛᱤᱧ ᱥᱮᱱᱚᱜᱼᱟ᱾ ᱪᱟᱣᱞᱮ ᱵᱟᱠᱷᱨᱟ ᱴᱳᱴᱟᱞ 600, 650 ᱵᱤᱨᱤᱧ ᱟᱹᱜᱩ ᱞᱮᱜᱼᱟ, 550 ᱩᱱᱤ ᱤᱫᱤ ᱠᱮᱜᱼᱟ᱾ ᱛᱚ ᱟᱨᱦᱚᱸ ᱛᱤᱱᱟᱹᱜ? 200, 300 ᱵᱤᱨ ᱟᱹᱜᱩ ᱠᱟᱛᱮ ᱪᱟᱣᱞᱮᱧ ᱠᱤᱨᱤᱧᱟ᱾ ᱤᱧ ᱴᱷᱮᱱ ᱟᱪᱟᱨ ᱢᱮᱱᱟᱜᱼᱟ, ᱟᱪᱟᱨ ᱛᱮ ᱱᱟᱦᱟᱜ ᱤᱧ ᱡᱚᱢᱟ᱾ ᱤᱧᱟᱹᱜ ᱨᱩᱢ ᱥᱮᱱ ᱠᱟᱛᱮᱧ ᱫᱮᱠᱷᱟᱣ ᱟᱯᱮ ᱠᱟᱱᱟ ᱱᱟᱦᱟᱜ ᱤᱧ ᱪᱮᱫ ᱞᱮᱠᱟ ᱫᱟᱠᱟᱧ ᱪᱚᱸᱫᱟᱭᱮᱜᱼᱟ᱾ ᱥᱳ ᱫᱮᱞᱟᱝ ᱵᱚᱱ ᱫᱟᱠᱟ ᱥᱮᱸᱫᱽᱨᱟ᱾ ᱳᱭ, ᱡᱟᱦᱟᱸ ᱞᱮᱠᱟᱛᱮ ᱫᱟᱠᱟᱧ ᱡᱚᱢ ᱜᱮᱭᱟ᱾ ᱦᱚᱸ᱾ ᱱᱩᱭ ᱫᱟᱫᱟ ᱦᱮᱞᱯ ᱞᱤᱫᱤᱧᱟ᱾ ᱢᱟᱱᱮ ᱱᱚᱣᱟ ᱯᱟᱱᱛᱮ ᱵᱟᱠᱷᱨᱟ ᱱᱚᱰᱮ ᱦᱮᱡ ᱠᱟᱛᱮᱧ ᱠᱩᱞᱤ ᱠᱮᱫᱮᱭᱟ ᱠᱤ ᱚᱠᱟᱨᱮ ᱧᱟᱢᱚᱜᱼᱟ, ᱢᱮᱱ ᱠᱮᱜᱼᱟᱭ ᱚᱸᱰᱮ ᱥᱮᱱᱚᱜ ᱢᱮ, ᱚᱸᱰᱮ ᱱᱟᱢ ᱧᱟᱢᱟ᱾ Thank you. This is very important for the, I am from India, so my food is rice, boiled rice. So I can't boil any gas. No, I don't have any gas. So this one boil the rice. Yeah. Say ᱡᱚᱦᱟᱨ ᱜᱮ᱾ ᱡᱚᱦᱟᱨ ᱜᱮ᱾ ᱡᱚᱦᱟᱨ᱾ ᱡᱚᱦᱟᱨ ᱜᱮ᱾ ᱡᱚᱦᱟᱨ ᱜᱮ᱾ ᱡᱚᱦᱟᱨ ᱜᱮ ᱥᱟᱱᱟᱢ ᱠᱚ᱾ Okay. Okay. Thank you. Okay, okay. Okay, okay. Yeah. Bye bye. Hi bro. ᱱᱚᱰᱮ ᱯᱩᱨᱟᱹ ᱚᱴᱳ ᱵᱟᱞᱟ ᱠᱚ ᱢᱮᱱᱟᱜ ᱠᱚᱣᱟ᱾ ᱤᱱᱴᱟᱨᱮᱥᱴᱤᱝ ᱜᱮᱭᱟ ᱠᱚ, ᱠᱤᱱᱛᱩ ᱵᱚᱛᱚᱨ ᱱᱚᱜᱼᱚ ᱱᱚᱣᱟ ᱠᱷᱟᱹᱛᱤᱨ ᱵᱩᱡᱷᱟᱹᱜᱼᱟ ᱠᱤ ᱱᱚᱰᱮ, ᱵᱤᱠᱚᱡᱽ ᱡᱚᱛᱚ ᱦᱚᱲᱟᱜ ᱢᱮᱫᱦᱟ ᱜᱮ ᱚᱱᱠᱟ ᱜᱮ ᱧᱮᱞᱚᱜᱼᱟ᱾ ᱦᱚᱞᱟ ᱧᱤᱫᱟᱹ 4 ᱵᱟᱡᱮ ᱥᱮᱱ ᱞᱮᱱᱟᱹᱧ ᱵᱚᱥ ᱥᱴᱮᱱᱰ ᱛᱮ᱾ ᱚᱸᱰᱮ ᱢᱟ ᱱᱚᱰᱮᱱᱟᱜ ᱵᱚᱥ ᱥᱴᱚᱯ ᱨᱮ ᱞᱟᱭᱤᱴ ᱦᱚᱸ ᱵᱟᱹᱱᱩᱜᱼᱟ᱾ ᱦᱚᱞᱟ ᱞᱟᱭᱤᱴ ᱵᱟᱭ ᱛᱟᱦᱮᱸ ᱞᱮᱱᱟ ᱢᱮᱱᱛᱮ ᱵᱷᱤᱰᱤᱭᱳ ᱵᱟᱹᱧ ᱵᱮᱱᱟᱣ ᱞᱮᱜᱼᱟ᱾ ᱡᱚᱛᱚ ᱦᱚᱲ ᱠᱚ ᱛᱤᱸᱜᱩ ᱟᱠᱟᱱᱟ, ᱡᱟᱢᱵᱤ ᱞᱮᱠᱟ ᱠᱚ ᱧᱮᱞᱚᱜ ᱠᱟᱱᱟ, ᱡᱟᱦᱟᱸ ᱞᱮᱠᱟ ᱚᱱᱟ ᱢᱤᱫᱴᱟᱝ ᱢᱩᱵᱷᱤ ᱠᱚᱨᱮ ᱵᱟᱠᱚ ᱡᱟᱢᱵᱤ ᱠᱚ ᱛᱟᱦᱮᱸ ᱠᱚᱜᱼᱟ, ᱚᱱᱠᱟ ᱠᱚ ᱧᱮᱞᱚᱜ ᱠᱟᱱᱟ᱾ ᱯᱩᱨᱟᱹ ᱢᱟᱱᱮ ᱯᱚᱠᱮᱴ, ᱨᱟᱵᱟᱝ ᱠᱟᱱᱟ, ᱯᱚᱠᱮᱴ ᱨᱮ ᱛᱤ ᱠᱚ ᱥᱟᱢᱵᱟᱣ ᱟᱠᱟᱫᱼᱟ ᱟᱨ ᱯᱩᱨᱟᱹ ᱠᱚᱥᱴᱟᱱ ᱱᱚᱝᱠᱟ ᱠᱚ ᱛᱤᱸᱜᱩ ᱛᱷᱤᱨ ᱠᱟᱛᱮ ᱠᱚ ᱠᱚᱭᱚᱜ ᱟᱠᱟᱫᱼᱟ᱾ ᱡᱚᱛᱚ ᱠᱚ ᱡᱟᱢᱵᱤ ᱪᱟᱵᱟ ᱟᱠᱟᱱᱟ ᱪᱮ ᱪᱮᱫ? ᱟᱨ ᱚᱸᱰᱮ ᱵᱚᱛᱚᱨ ᱵᱟᱢ ᱵᱩᱡᱷᱟᱹᱜᱼᱟ, ᱮᱠᱮᱱ ᱦᱮᱸᱫᱮ ᱦᱮᱸᱫᱮ ᱦᱚᱲ ᱠᱚ ᱛᱟᱦᱮᱸ ᱠᱚᱜᱼᱟ, ᱢᱮᱫ ᱠᱚ ᱰᱷᱟᱞᱟ ᱰᱷᱩᱞᱩ ᱟᱨ ᱯᱩᱨᱟᱹ ᱡᱟᱢᱵᱤ ᱞᱮᱠᱟ ᱠᱚ ᱧᱮᱞᱚᱜᱼᱟ ᱟᱨ ᱟᱢ ᱜᱮᱠᱚ ᱠᱚᱭᱚᱜ ᱠᱟᱢᱟ ᱱᱚᱝᱠᱟ᱾ ᱚᱱᱠᱟᱧ ᱵᱚᱛᱚᱨ ᱞᱮᱱᱟ᱾ ᱛᱟᱨᱯᱚᱨᱮ ᱯᱷᱟᱭᱱᱟᱞᱤ ᱵᱚᱥ ᱨᱮ ᱫᱩᱲᱩᱵ ᱯᱚᱨᱮ ᱵᱮᱥᱤᱧ ᱵᱩᱡᱷᱟᱹᱣ ᱞᱮᱜᱼᱟ᱾ ᱛᱚ ᱱᱤᱛᱚᱝ ᱫᱷᱟᱹᱵᱤᱡ ᱢᱟᱱᱮ ᱴᱷᱤᱠ ᱴᱷᱟᱠ ᱜᱮ, ᱢᱟᱱᱮ ᱡᱟᱦᱟᱸ ᱛᱤᱱᱟᱹᱜ ᱥᱟᱺᱜᱤᱧ ᱴᱟᱨᱜᱮᱴ ᱤᱧ ᱫᱚᱦᱚᱭᱮᱫᱼᱟ ᱥᱮᱱ ᱠᱟᱛᱮ ᱥᱮᱴᱮᱨᱚᱜ ᱨᱮᱭᱟᱜ, ᱥᱮᱴᱮᱨᱮᱜ ᱟᱹᱧ᱾ ᱟᱨ ᱫᱟᱠᱟ ᱡᱚᱢ ᱨᱮᱭᱟᱜ ᱴᱟᱨᱜᱮᱴ ᱢᱮᱱᱟᱜᱼᱟ, ᱤᱧ ᱡᱚᱢ ᱜᱮᱭᱟ ᱟᱪᱟᱨ ᱥᱟᱞᱟᱜ ᱛᱮ᱾ ᱟᱪᱟᱨ ᱚᱲᱟᱜ ᱠᱷᱚᱱᱤᱧ ᱟᱪᱟᱨᱤᱧ ᱟᱹᱜᱩ ᱛᱚᱨᱟ ᱞᱮᱜᱼᱟ, ᱠᱮᱨᱤ ᱛᱚᱨᱟ ᱞᱮᱜᱼᱟ᱾ ᱥᱳ ᱪᱟᱣᱞᱮ ᱤᱫᱤᱧ ᱦᱮᱡ ᱟᱠᱟᱱᱟ, ᱱᱚᱰᱮ ᱢᱮᱱᱟᱜᱼᱟ ᱪᱟᱣᱞᱮ᱾ ᱟᱨ ᱱᱚᱰᱮ ᱟᱪᱟᱨ ᱠᱚ ᱧᱟᱢᱚᱜ ᱠᱟᱱᱟ ᱪᱮ ᱵᱟᱝᱟ? ᱡᱟᱢ ᱢᱮᱱᱟᱜᱼᱟ ᱡᱮ ᱟᱪᱟᱨ ᱫᱚ ᱵᱟᱹᱱᱩᱜ ᱟᱹᱱᱤᱡ᱾ ᱧᱮᱞᱤᱧ ᱪᱮᱫ ᱠᱚ ᱧᱟᱢᱚᱜ ᱠᱟᱱᱟ, ᱡᱟᱦᱟᱱᱟᱜ ᱫᱚᱨᱠᱟᱨ ᱤᱫᱤ ᱛᱟᱨᱟᱭᱟᱹᱧ᱾ ᱟᱨ ᱟᱹᱞᱩᱧ ᱤᱫᱤ ᱛᱟᱨᱟᱭᱟ, ᱟᱹᱞᱩ ᱥᱤᱯᱤ ᱠᱟᱛᱮ ᱡᱚᱢ ᱦᱩᱭᱩᱜᱼᱟ᱾ ᱱᱚᱰᱮ ᱫᱚ ᱚᱱᱠᱟ ᱫᱟᱠᱟ ᱥᱟᱞᱟᱜ ᱡᱚᱢ ᱵᱟᱠᱷᱨᱟ ᱪᱮᱫ ᱦᱚᱸ ᱡᱤᱱᱤᱥ ᱵᱟᱹᱱᱩᱜ ᱟᱹᱱᱤᱡ, ᱢᱤᱠᱥᱪᱟᱨ ᱦᱚᱸ ᱵᱟᱹᱱᱩᱜᱼᱟ᱾ ᱢᱮᱜᱤ ᱫᱚ ᱢᱮᱱᱟᱜᱼᱟ, ᱢᱮᱜᱤ ᱵᱟᱨᱭᱟ ᱯᱮᱭᱟᱧ ᱠᱮᱨᱤ ᱛᱟᱨᱟ ᱠᱟᱜᱼᱟ᱾ ᱢᱮᱜᱤ ᱞᱮᱠᱟᱱᱟᱜ ᱱᱚᱣᱟ ᱪᱮᱫ ᱵᱨᱟᱱᱰ ᱠᱟᱱ ᱪᱚ, ᱟᱨᱟᱵᱤᱭᱟᱱ ᱛᱮ ᱚᱞ ᱟᱠᱟᱱᱟ, ᱟᱨᱟᱵᱤᱭᱟᱱ ᱥᱮ ᱪᱮᱫ ᱛᱟᱠᱚ ᱞᱳᱠᱟᱞ ᱞᱮᱝᱜᱩᱭᱮᱡᱽ, ᱚᱱᱟᱛᱮ ᱱᱚᱣᱟ ᱵᱟᱨᱭᱟ ᱜᱟᱱᱤᱧ ᱠᱮᱨᱤ ᱛᱟᱨᱟ ᱠᱟᱜᱼᱟ᱾ ᱛᱤᱱᱟᱹᱜ ᱴᱟᱠᱟ ᱱᱚᱣᱟ ᱵᱚᱭᱮᱞ ᱠᱟᱛᱮ ᱚᱱᱟ ᱨᱮᱜᱮ ᱦᱩᱭᱩᱜᱼᱟ᱾ ᱟᱨ ᱟᱹᱞᱩ ᱟᱨ ᱯᱮᱸᱭᱟᱡᱽ ᱤᱧ ᱤᱫᱤ ᱛᱟᱨᱟᱭᱟ ᱱᱟᱦᱟᱜ᱾ ᱱᱚᱣᱟ ᱫᱚ ᱪᱟᱣᱞᱮ ᱠᱟᱱᱟ, ᱱᱚᱣᱟ ᱫᱚ 500 ᱴᱟᱠᱟ, 250 ᱵᱤᱨᱥ, ᱟᱨ ᱱᱚᱣᱟ ᱫᱚ 30 ᱵᱤᱨᱥ, ᱢᱟᱱᱮ 60 ᱴᱟᱠᱟ᱾ ᱱᱚᱣᱟ ᱵᱟᱨᱭᱟ ᱢᱮᱜᱤ ᱞᱮᱠᱟᱱᱟᱜ ᱤᱧ ᱤᱫᱤ ᱟᱠᱟᱫ, ᱪᱮᱫ ᱞᱮᱠᱟ ᱵᱩᱡᱷᱟᱹᱜᱼᱟ ᱧᱮᱞᱮᱫ ᱤᱧ᱾ ᱱᱚᱣᱟ ᱫᱟᱜ ᱵᱳᱛᱚᱞ ᱦᱚᱸ ᱢᱤᱫᱴᱟᱝ ᱤᱧ ᱤᱫᱤ ᱛᱚᱨᱟᱭᱮᱫᱼᱟ, ᱪᱮᱫᱟᱜ ᱥᱮ ᱫᱟᱜ ᱱᱚᱰᱮ ᱧᱟᱢᱚᱜᱼᱟ ᱪᱮ ᱵᱟᱝᱟ ᱚᱱᱟ ᱦᱳᱴᱮᱞ ᱨᱮ, ᱵᱮᱥ ᱫᱟᱜ᱾ ᱛᱚ ᱫᱟᱠᱟ ᱪᱚᱸᱫᱟ ᱵᱟᱠᱷᱨᱟ, ᱡᱚᱢ ᱵᱟᱠᱷᱨᱟ, ᱧᱩ ᱵᱟᱠᱷᱨᱟ᱾ ᱛᱚ ᱡᱚᱛᱚᱣᱟᱜ ᱤᱧ ᱤᱫᱤ ᱛᱚᱨᱟ ᱟᱠᱟᱫ, ᱠᱷᱟᱹᱞᱤ ᱟᱹᱞᱩ ᱟᱨ ᱯᱮᱸᱭᱟᱡᱽ ᱠᱤᱨᱤᱧ ᱦᱩᱭᱩᱜᱼᱟ᱾ ᱚᱠᱟᱨᱮᱧ ᱧᱟᱢᱮᱜᱼᱟ ᱧᱮᱞᱤᱧ ᱯᱮᱸᱭᱟᱡᱽ᱾ ᱛᱚ ᱱᱚᱣᱟ ᱨᱮ ᱱᱟᱦᱟᱜ ᱫᱟᱠᱟᱧ ᱪᱚᱸᱫᱟᱭᱮᱜᱼᱟ ᱱᱤᱛᱚᱝ᱾ ᱟᱨ ᱱᱚᱣᱟ ᱫᱚ ᱱᱚᱜᱼᱚ ᱱᱚᱣᱟ ᱯᱞᱚᱜᱽ ᱢᱤᱫᱴᱟᱝ ᱤᱱᱴᱟᱨᱱᱮᱥᱱᱟᱞ ᱵᱟᱠᱷᱨᱟᱧ ᱠᱤᱨᱤᱧ ᱞᱮᱜᱼᱟ᱾ ᱱᱚᱣᱟ ᱯᱞᱚᱜᱽ ᱠᱷᱟᱹᱛᱤᱨ ᱱᱚᱰᱮ ᱯᱟᱣᱟᱨ ᱦᱮᱡ ᱫᱟᱲᱮᱭᱟᱜ ᱠᱟᱱᱟ᱾ ᱪᱟᱣᱞᱮ ᱱᱚᱰᱮ ᱢᱮᱱᱟᱜᱼᱟ ᱱᱟᱦᱟᱜ, ᱟᱹᱣᱨᱤᱧ ᱠᱷᱟᱸᱡᱚᱭᱟ ᱱᱟᱦᱟᱜ, ᱫᱟᱜ ᱞᱚᱞᱚ ᱞᱮᱱᱠᱷᱟᱱ ᱤᱧ ᱠᱷᱟᱸᱡᱚᱭᱟ᱾ ᱟᱨ ᱵᱮᱜᱽ ᱨᱮ ᱱᱟᱦᱟᱜ ᱟᱪᱟᱨ ᱠᱚ ᱱᱟᱦᱟᱜ ᱢᱮᱱᱟᱜᱼᱟ, ᱚᱱᱟ ᱚᱰᱚᱠ ᱠᱟᱱᱟ ᱤᱧ, ᱚᱱᱟ ᱥᱟᱞᱟᱜ ᱡᱚᱢ ᱦᱩᱭᱩᱜᱼᱟ᱾ ᱟᱨ ᱱᱚᱣᱟ ᱨᱩᱢ ᱨᱮᱭᱟᱜ ᱞᱟᱭᱤᱴ ᱯᱮ ᱧᱮᱞᱮᱜᱼᱟ, ᱱᱚᱣᱟ ᱫᱚ ᱢᱚᱥᱟᱨᱤ ᱠᱟᱱᱟ᱾ ᱟᱨ ᱢᱟᱱᱮ ᱯᱩᱨᱟᱹ ᱰᱤᱢ, ᱧᱮᱞ ᱯᱮ ᱦᱟᱱᱮ, ᱯᱩᱨᱟᱹ ᱢᱟᱱᱮ ᱧᱩᱛ ᱜᱮᱭᱟ᱾ ᱤᱧ ᱯᱷᱞᱟᱥ ᱤᱧ ᱡᱩᱞ ᱟᱠᱟᱫ, ᱚᱱᱟ ᱠᱷᱟᱹᱛᱤᱨ ᱴᱷᱤᱠ ᱜᱮᱭᱟ ᱛᱤᱧ, ᱵᱟᱝᱠᱷᱟᱱ ᱯᱩᱨᱟᱹ ᱧᱩᱛ ᱜᱮᱭᱟ ᱨᱩᱢ᱾ ᱟᱨ ᱥᱤᱠᱲᱤᱡ ᱫᱚᱢᱮ ᱠᱚ ᱦᱤᱡᱩᱜ ᱠᱟᱱᱟ᱾ ᱟᱨ ᱛᱮᱦᱮᱧ ᱧᱤᱫᱟᱹ ᱨᱮᱭᱟᱜ ᱠᱟᱛᱷᱟ ᱠᱟᱱᱟ, ᱱᱚᱰᱮᱧ ᱛᱟᱦᱮᱱᱟ᱾ ᱟᱨ ᱪᱮᱫ ᱤᱧ ᱢᱮᱱᱮᱫᱼᱟ, ᱢᱮᱜᱤ ᱱᱟᱦᱟᱜ ᱜᱟᱯᱟ ᱥᱮᱛᱟᱜ ᱵᱨᱮᱠᱯᱷᱟᱥᱴ ᱨᱮ ᱱᱟᱦᱟᱜ ᱢᱮᱜᱤ ᱱᱟᱦᱟᱜ ᱤᱧ ᱡᱚᱢᱟ ᱱᱟᱦᱟᱜ᱾ ᱡᱚᱢ ᱠᱟᱛᱮᱧ ᱚᱰᱚᱠᱚᱜᱼᱟ, ᱦᱚᱨ ᱨᱮ ᱠᱟᱭᱨᱟ ᱠᱚ ᱱᱟᱦᱟᱜ ᱤᱧ ᱡᱚᱢᱟ᱾ ᱧᱤᱫᱟᱹ ᱫᱷᱚᱨᱚ ᱦᱟᱸᱰᱮ ᱨᱩᱢ ᱧᱟᱢ ᱠᱮᱫ ᱤᱧ ᱡᱟᱦᱟᱸ ᱴᱷᱮᱱ, ᱮᱱᱠᱷᱟᱱ ᱫᱚ ᱱᱟᱦᱟᱜ ᱤᱧ ᱱᱟᱦᱟᱜ ᱟᱨ ᱫᱚᱥᱨᱟ ᱱᱟᱦᱟᱜ ᱱᱚᱝᱠᱟ ᱜᱮ ᱫᱟᱠᱟᱧ ᱪᱚᱸᱫᱟᱭᱟ᱾ ᱟᱨ ᱛᱮᱦᱮᱧ ᱫᱚ ᱟᱹᱞᱩ ᱟᱨ ᱯᱮᱸᱭᱟᱡᱽ ᱵᱟᱹᱧ ᱟᱹᱜᱩ ᱞᱮᱜᱼᱟ, ᱜᱟᱯᱟ ᱫᱚ ᱯᱮᱸᱭᱟᱡᱽ ᱤᱧ ᱟᱹᱜᱩ ᱠᱟᱜᱼᱟ᱾ ᱟᱪᱟᱨ ᱟᱨ ᱯᱮᱸᱭᱟᱡᱽ ᱥᱟᱞᱟᱜ ᱤᱧ ᱡᱚᱢ ᱫᱟᱲᱮᱭᱟᱜᱼᱟ, ᱟᱹᱞᱩ ᱦᱚᱸ ᱵᱟᱝᱠᱷᱟᱱ ᱱᱚᱣᱟ ᱨᱮ ᱛᱤᱠᱤ ᱜᱟᱱᱚᱜᱼᱟ, ᱟᱹᱞᱩ ᱛᱤᱠᱤ ᱠᱟᱛᱮ ᱦᱚᱸᱧ ᱡᱚᱢ ᱫᱟᱲᱮᱭᱟᱜᱼᱟ᱾ ᱟᱨ ᱢᱮᱵᱤ ᱫᱷᱚᱨᱚᱧ ᱪᱟᱦᱟᱣ ᱮᱱᱠᱷᱟᱱ ᱡᱚᱛᱚ ᱰᱤᱥ ᱤᱧ ᱵᱮᱱᱟᱣ ᱫᱟᱲᱮᱭᱟᱜᱼᱟ, ᱫᱟᱹᱞ ᱠᱚ ᱡᱚᱛᱚ ᱱᱚᱣᱟ ᱨᱮ ᱵᱮᱱᱟᱜ ᱜᱮᱭᱟ, ᱤᱥᱤᱱᱚᱜ ᱜᱮᱭᱟ, ᱠᱟᱹᱴᱤᱡ ᱴᱟᱭᱤᱢ ᱞᱟᱜᱟᱜᱼᱟ᱾ ᱟᱨ ᱪᱮᱫ ᱤᱧ ᱞᱟᱹᱭᱮᱜᱼᱟ, ᱤᱥᱤᱱ ᱞᱮᱱ ᱜᱮ ᱫᱟᱠᱟ᱾ ᱥᱳ ᱯᱷᱟᱭᱱᱟᱞ ᱛᱤᱧ ᱫᱟᱠᱟ ᱤᱥᱤᱱ ᱟᱠᱟᱱᱟ᱾ ᱱᱤᱱᱟᱹᱜ ᱤᱥᱤᱱ ᱧᱟᱢ ᱟᱠᱟᱫ ᱟᱹᱧ, ᱯᱩᱨᱟᱹ ᱜᱮᱞᱮᱡ ᱚᱰᱚᱠ ᱠᱮᱜ ᱟᱹᱧ, ᱮᱱᱛᱮ ᱨᱮᱦᱚᱸ ᱱᱤᱱᱟᱹᱜ ᱜᱮ ᱚᱰᱚᱠ ᱠᱟᱱᱟ᱾ ᱮᱠᱪᱩᱭᱮᱞᱤ ᱪᱟᱣᱞᱮ ᱫᱚ ᱴᱷᱤᱠ ᱜᱤᱧ ᱠᱷᱟᱸᱡᱚ ᱞᱮᱜᱼᱟ, ᱱᱚᱣᱟ ᱮᱠᱪᱩᱭᱮᱞᱤ ᱟᱨ ᱠᱟᱹᱴᱤᱡ ᱤᱥᱤᱱ ᱧᱚᱜ ᱠᱚᱜᱼᱟ, ᱟᱨ ᱠᱟᱹᱴᱤᱡ ᱪᱩᱞᱩᱝ᱾ ᱟᱨ ᱜᱟᱯᱟ ᱠᱷᱚᱱ ᱫᱚ ᱱᱟᱦᱟᱜ ᱧᱮᱞ ᱟᱹᱧ, ᱜᱟᱯᱟ ᱢᱤᱫᱴᱟᱝ ᱦᱩᱰᱤᱧ ᱦᱩᱰᱤᱧᱟᱜ ᱪᱟᱢᱚᱪ ᱱᱟᱦᱟᱜ ᱤᱧ ᱠᱤᱨᱤᱧ ᱟᱹᱜᱩᱭᱟ, ᱡᱟᱦᱟᱸ ᱨᱮᱫᱚ ᱱᱟᱦᱟᱜ ᱢᱟᱱᱮ ᱜᱷᱟᱱᱴᱟ ᱜᱟᱱᱚᱜ ᱢᱟ, ᱮᱱᱠᱷᱟᱱ ᱫᱚ ᱛᱩᱱᱩᱢ ᱦᱚᱸ ᱜᱟᱱᱚᱜᱼᱟ᱾ ᱟᱨ ᱱᱚᱣᱟ ᱢᱟ ᱡᱤᱞᱤᱧ ᱪᱟᱣᱞᱮ ᱠᱟᱱᱟ ᱥᱮ, ᱮᱱᱠᱷᱟᱱ ᱫᱚ ᱵᱟᱹᱧ ᱴᱷᱤᱠᱟᱹ ᱧᱟᱢᱮᱫ ᱛᱟᱦᱮᱸᱫ᱾ 4 ᱫᱤᱱ ᱯᱚᱨᱮ ᱫᱟᱠᱟᱧ ᱡᱚᱢᱮᱜᱼᱟ᱾ ᱢᱤᱫ ᱦᱚᱲ ᱢᱤᱛᱟᱹᱧ ᱠᱟᱱ ᱛᱟᱦᱮᱸᱫ, "ᱵᱷᱟᱭ, ᱞᱟᱭᱤᱯᱷ ᱠᱟ ᱢᱟᱡᱟ ᱛᱚ ᱛᱩᱢ ᱦᱤ ᱞᱳᱜ ᱞᱮ ᱨᱮᱦᱮ ᱦᱳ, ᱞᱟᱭᱤᱯᱷ ᱠᱟ ᱢᱟᱡᱟ ᱱᱟᱦᱤ ᱭᱮ ᱥᱟᱡᱟ ᱦᱮ᱾" ᱞᱟᱭᱤᱯᱷ ᱨᱮᱭᱟᱜ ᱢᱟᱡᱟ ᱠᱷᱟᱹᱞᱤ ᱠᱚ ᱧᱮᱞᱮᱜᱼᱟ ᱡᱮ ᱚᱠᱟᱨᱮ ᱯᱟᱞᱮ ᱯᱷᱞᱟᱭᱤᱴ ᱨᱮᱭᱟᱜ ᱦᱤᱡᱩᱜ ᱵᱷᱤᱰᱤᱭᱳ ᱠᱚ ᱧᱮᱞ ᱟᱠᱟᱫ, ᱛᱟᱨᱯᱚᱨᱮ ᱵᱷᱤᱰᱤᱭᱳ ᱠᱚ ᱵᱟᱠᱚ ᱧᱮᱞ ᱟᱠᱟᱫ ᱥᱮ ᱱᱚᱰᱮ ᱪᱮᱫ ᱞᱮᱠᱟ ᱡᱚᱢ ᱧᱟᱢᱚᱜ ᱠᱟᱱᱟ᱾ ᱛᱚ ᱴᱷᱤᱠ ᱜᱮᱭᱟ, ᱫᱟᱠᱟ ᱫᱚ ᱱᱟᱦᱟᱜ ᱱᱤᱭᱟᱹ ᱯᱚᱨᱮ ᱫᱚ ᱱᱟᱦᱟᱜ ᱠᱚᱱᱴᱤᱱᱤᱭᱩ ᱜᱮ ᱯᱟᱞᱮ, ᱮᱴᱞᱤᱥᱴ ᱥᱟᱸᱡᱽ, ᱢᱤᱫ ᱥᱟᱸᱡᱽ ᱤᱧ ᱡᱚᱢᱟ ᱱᱟᱦᱟᱜ᱾ ᱡᱟᱦᱟᱸ ᱛᱤᱱ ᱡᱚᱠᱷᱟᱡ ᱫᱷᱚᱨᱚ ᱡᱟᱦᱟᱸ ᱴᱷᱮᱱ ᱨᱩᱢ ᱠᱚᱨᱮᱧ ᱛᱟᱦᱮᱱ ᱠᱟᱱᱟ, ᱤᱞᱮᱠᱴᱨᱤᱥᱤᱴᱤ ᱛᱟᱦᱮᱱ ᱠᱟᱱᱟ, ᱠᱤᱨᱤᱧ ᱟᱹᱜᱩ ᱟᱠᱟᱫᱟᱹᱧ, ᱱᱤᱛᱚᱜ ᱫᱚ ᱤᱧᱟᱹᱜ ᱛᱤ ᱨᱮᱜᱮ ᱫᱟᱠᱟ᱾ ᱠᱷᱟᱹᱞᱤ ᱪᱟᱣᱞᱮ ᱧᱮᱞ ᱱᱟᱦᱟᱜ ᱤᱧ ᱜᱟᱯᱟ, ᱱᱚᱰᱮ ᱡᱟᱦᱟᱸ 500 ᱴᱟᱠᱟᱭ ᱤᱫᱤ ᱠᱮᱜᱼᱟ, ᱚᱱᱟ ᱧᱮᱞ ᱱᱟᱦᱟᱜ ᱤᱧ 100 ᱴᱟᱠᱟ ᱠᱚᱛᱮ, ᱫᱷᱚᱨᱚ 50-100 ᱴᱟᱠᱟ ᱛᱮ ᱡᱟᱦᱟᱱᱟᱜ ᱥᱩᱯᱟᱨ ᱢᱟᱨᱠᱮᱴ ᱠᱚᱨᱮ ᱪᱟᱣᱞᱮ ᱧᱟᱢᱚᱜᱼᱟ, ᱦᱟᱛᱟᱣ ᱠᱟᱜ ᱟᱹᱧ ᱱᱟᱦᱟᱜ᱾ ᱟᱨ ᱠᱤᱪᱷᱩ ᱜᱟᱱ ᱥᱚᱵᱽᱡᱤ ᱵᱟᱜᱮᱨᱟ ᱱᱟᱦᱟᱜ ᱤᱧ ᱦᱟᱛᱟᱣ ᱠᱟᱜᱼᱟ ᱱᱟᱦᱟᱜ, ᱯᱮᱸᱭᱟᱡᱽ, ᱟᱹᱞᱩ, ᱵᱮᱸᱜᱟᱱ ᱠᱚ ᱱᱟᱦᱟᱜ, ᱡᱟᱦᱟᱸ ᱠᱚ ᱥᱤᱯᱤ ᱜᱟᱱᱚᱜ ᱢᱟ, ᱟᱨ ᱵᱩᱞᱩᱝ ᱢᱟᱹᱨᱤᱪ ᱠᱚ ᱱᱟᱦᱟᱜ, ᱵᱟᱥ᱾ ᱟᱨ ᱵᱟᱦᱨᱮ ᱠᱷᱚᱱ ᱵᱟᱹᱧ ᱡᱚᱢᱟ, ᱮᱠ ᱩᱱᱟᱹᱜ ᱠᱚᱥᱴᱞᱤ ᱜᱮᱭᱟ, ᱟᱨ ᱡᱚᱢ ᱦᱚᱸ ᱵᱟᱢ ᱡᱚᱢ ᱫᱟᱲᱮᱭᱟᱜᱼᱟ, ᱟᱨ ᱚᱠᱟ ᱥᱟᱱᱛᱤ ᱦᱚᱸ ᱵᱟᱝᱟ᱾ ᱟᱨ ᱪᱮᱫ ᱛᱮᱠᱚ ᱵᱮᱱᱟᱣᱟ, ᱫᱷᱚᱨᱚ ᱟᱢ ᱱᱤᱡᱮ ᱵᱟᱢ ᱵᱟᱲᱟᱭ ᱠᱟᱜᱼᱟ ᱪᱮᱫ ᱨᱮᱭᱟᱜ ᱡᱤᱱᱤᱥ ᱠᱟᱱᱟ ᱱᱚᱣᱟ ᱡᱚᱢᱟᱜ, ᱪᱮᱫ ᱞᱮᱠᱟᱨᱮᱢ ᱡᱚᱢᱟ? ᱡᱟᱦᱟᱱ ᱡᱤᱞ ᱜᱮᱠᱚ ᱮᱢᱚᱜ ᱠᱟᱱᱟ, ᱡᱟᱦᱟᱱᱟᱜ ᱜᱮ᱾ ᱵᱟᱨ ᱫᱷᱟᱣ ᱯᱟᱞᱮᱱ ᱤᱧ ᱥᱮᱱ ᱞᱮᱱᱟ, ᱢᱤᱫ ᱫᱤᱱᱟᱜ ᱡᱚᱢᱤᱧ ᱠᱩᱥᱤᱭᱟᱜ ᱛᱟᱦᱮᱱᱟ, ᱚᱱᱟ ᱵᱨᱮᱰ ᱡᱟᱦᱟᱸ, ᱟᱨ ᱵᱟᱝᱠᱷᱟᱱ ᱫᱚ ᱵᱟᱝᱟ᱾ ᱛᱚ ᱳᱠᱮ, ᱡᱚᱢ ᱞᱮᱜᱤᱧ᱾ ᱟᱨ ᱱᱚᱣᱟ ᱵᱷᱤᱰᱤᱭᱳ ᱫᱚ ᱦᱩᱰᱤᱧ ᱥᱟᱺᱦᱤᱡ ᱛᱟᱦᱮᱸ ᱞᱮᱱᱟ, ᱛᱚ ᱵᱷᱤᱰᱤᱭᱳ ᱫᱷᱚᱨᱚ ᱯᱮ ᱠᱩᱥᱤᱭᱟᱜ ᱠᱷᱟᱱ ᱞᱟᱭᱤᱠ ᱯᱮ᱾